ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱯᱟᱨᱚᱢᱮᱱ ᱫᱤᱱ ᱨᱮ ᱟᱵᱚ ᱫᱚ ᱵᱤᱱᱛᱤ ᱵᱚ ᱪᱮᱫ ᱟᱠᱟᱫᱟ᱾ ᱛᱤᱦᱤᱧ ᱦᱚᱸ ᱢᱤᱫᱴᱮᱱ ᱵᱤᱱᱛᱤ ᱵᱚ ᱪᱮᱫᱟ᱾ ᱱᱤᱭᱟᱹ ᱫᱚ ᱦᱩᱭᱱᱟ ᱥᱚᱱᱚᱛ ᱠᱩᱢᱟᱹᱱᱤᱭᱟᱹ ᱞᱟᱦᱟᱨᱮ ᱠᱚᱭ ᱡᱚᱝ᱾ ᱛᱤᱦᱤᱧᱟᱜ ᱠᱚᱭ ᱡᱚᱝ ᱫᱚ ᱱᱚᱣᱟ ᱜᱮ, ᱥᱚᱱᱚᱛ ᱠᱩᱢᱟᱹᱱᱤᱭᱟᱹ ᱞᱟᱦᱟᱨᱮ ᱠᱚᱭ ᱡᱚᱝ᱾ ᱯᱟᱹᱦᱤᱞ ᱨᱮ ᱯᱟᱹᱛᱭᱟᱹᱣ᱾ ᱮ ᱤᱧᱨᱮᱱ ᱵᱷᱟᱹᱜᱤ ᱡᱤᱥᱩ, ᱤᱧ ᱫᱚᱧ ᱯᱟᱹᱛᱭᱟᱹᱣ ᱟᱠᱟᱱᱟ, ᱟᱢ ᱫᱚ ᱱᱚᱣᱟ ᱥᱚᱱᱚᱛ ᱥᱟᱠᱨᱟᱢᱮᱱᱴ ᱨᱮ ᱯᱤᱴᱷᱟᱹ ᱪᱤᱱᱛᱮ ᱥᱟᱹᱨᱤᱜᱮ ᱢᱮᱱᱟᱢᱟ ᱟᱨ ᱦᱚᱲᱢᱚ ᱟᱨ ᱟᱛᱢᱟ ᱥᱮᱞᱮᱫ ᱚᱱᱟ ᱨᱮᱜᱮᱢ ᱛᱟᱦᱮᱱ ᱠᱟᱱᱟ᱾ ᱤᱧᱟᱹᱜ ᱟᱛᱢᱟ ᱨᱮᱭᱟᱜ ᱡᱚᱢᱟᱜ ᱮᱢ ᱦᱩᱭᱩᱜᱼᱟ ᱢᱮᱱᱛᱮ ᱤᱧ ᱫᱚᱧ ᱯᱟᱹᱛᱭᱟᱹᱣ ᱠᱟᱱᱟ᱾ ᱥᱚᱱᱚᱛ ᱠᱩᱢᱟᱹᱱᱤᱭᱟᱹ ᱦᱟᱛᱟᱣ ᱛᱮ ᱟᱢᱤᱧ ᱦᱟᱛᱟᱣ ᱢᱮᱭᱟ᱾ ᱮ ᱤᱧᱨᱮᱱ ᱵᱟᱵᱟᱧᱪᱟᱣᱤᱡ, ᱟᱢ ᱤᱧᱟᱹᱜ ᱟᱛᱢᱟ ᱥᱟᱯᱷᱟᱭ ᱛᱤᱧ ᱢᱮ᱾ ᱮ ᱤᱧᱨᱮᱱ ᱤᱥᱥᱚᱨ, ᱤᱧᱟᱹᱜ ᱥᱟᱱᱟᱢᱟᱜ ᱤᱧ ᱟᱫ ᱞᱮᱠᱷᱟᱱ ᱟᱨ ᱟᱢᱤᱧ ᱧᱟᱢ ᱞᱮᱢ ᱠᱷᱟᱱ ᱛᱤᱱᱟᱹᱜ ᱤᱧ ᱦᱩᱞᱟᱹᱥᱚᱜᱼᱟ᱾ ᱠᱟᱥᱛᱟᱣ᱾ ᱮ ᱵᱟᱹᱯᱩᱲᱤᱡ ᱟᱨ ᱫᱟᱭᱟᱭᱤᱡ ᱡᱤᱥᱩ, ᱤᱧ ᱵᱟᱹᱲᱤᱡ ᱦᱚᱲ ᱞᱟᱹᱜᱤᱫ ᱟᱢᱟᱜ ᱫᱟᱭᱟ ᱫᱚ ᱵᱤᱱ ᱢᱩᱪᱟᱹᱫ ᱜᱮᱭᱟ᱾ ᱜᱷᱟᱱᱮ ᱜᱷᱟᱱᱮ ᱤᱧ ᱫᱚ ᱦᱩᱫᱤᱥ, ᱨᱚᱲ ᱟᱨ ᱠᱟᱹᱢᱤ ᱛᱮᱧ ᱢᱚᱱ ᱫᱩᱠ ᱚᱪᱚᱭᱮᱫ ᱢᱮᱭᱟ᱾ ᱱᱤᱛᱚᱜ ᱜᱚᱴᱟ ᱚᱱᱛᱚᱨ ᱛᱮ ᱥᱟᱱᱟᱢ ᱠᱟᱹᱭᱤᱧ ᱦᱤᱨᱠᱷᱟᱹᱣᱟᱜ ᱠᱟᱱᱟ ᱟᱨ ᱢᱚᱱᱤᱧ ᱩᱨᱤᱡ ᱮᱫ ᱠᱟᱱᱟ᱾ ᱛᱤᱥ ᱦᱚᱸ ᱵᱟᱹᱧ ᱱᱤᱦᱟᱹᱛ ᱢᱮᱭᱟ᱾ ᱮ ᱡᱤᱥᱩ, ᱤᱠᱟᱹ ᱠᱟᱹᱧ ᱢᱮ᱾ ᱫᱤᱱᱟᱹᱢ ᱦᱤᱞᱳᱜ ᱤᱧᱟᱹᱜ ᱵᱤᱱ ᱞᱮᱠ ᱟᱛᱢᱟ ᱟᱢᱟᱜ ᱦᱚᱲᱢᱚ ᱡᱚᱢ ᱚᱪᱚᱭᱮᱢ, ᱡᱮᱢᱚᱱ ᱤᱧ ᱫᱚ ᱥᱤᱧ ᱥᱟᱹᱴᱩᱵ ᱥᱟᱱᱟᱢ ᱠᱟᱹᱭ ᱠᱷᱚᱱ ᱥᱟᱺᱜᱤᱧ ᱨᱮᱧ ᱛᱟᱦᱮᱱ ᱟᱨ ᱟᱢᱟᱜ ᱥᱚᱱᱚᱛ ᱥᱟᱹᱦᱟᱹᱭ ᱛᱮ ᱵᱮᱥ ᱠᱷᱚᱡ ᱛᱮᱧ ᱥᱮᱣᱟᱣᱟᱢ᱾ ᱫᱩᱞᱟᱹᱲ᱾ ᱮ ᱫᱩᱞᱟᱹᱲᱤᱭᱟᱹ ᱡᱤᱥᱩ, ᱤᱧ ᱫᱚ ᱟᱢᱟᱜ ᱫᱩᱞᱟᱹᱲ ᱧᱟᱢ ᱞᱟᱹᱜᱤᱫ ᱫᱚᱧ ᱵᱮᱞᱮᱠ ᱜᱮᱭᱟ, ᱢᱮᱱᱠᱷᱟᱱ ᱤᱧ ᱫᱚ ᱱᱚᱣᱟ ᱤᱭᱟᱹᱛᱮ ᱦᱟᱛᱟᱣ ᱢᱮᱧ ᱢᱮᱱ ᱮᱫᱟ, ᱡᱮᱢᱚᱱ ᱰᱷᱮᱨᱤᱧ ᱫᱩᱞᱟᱹᱲ ᱢᱮ᱾ ᱮ ᱡᱤᱥᱩ, ᱤᱧ ᱫᱚ ᱱᱤᱛ ᱠᱷᱚᱱ ᱜᱚᱴᱟ ᱚᱱᱛᱚᱨ ᱛᱮᱧ ᱫᱩᱞᱟᱹᱲᱮᱫ ᱢᱮᱭᱟ ᱟᱨ ᱟᱢ ᱛᱩᱞᱩᱡ ᱢᱤᱞᱟᱹᱣ ᱤᱧ ᱢᱮᱱ ᱡᱚᱝ ᱠᱟᱱᱟ᱾ ᱮ ᱢᱟᱹᱨᱤᱭᱟᱹ ᱢᱟᱱᱚᱛᱟᱱ ᱮᱸᱜᱟᱹᱧ, ᱪᱮᱫ ᱞᱮᱠᱟ ᱟᱢ ᱫᱚ ᱥᱤᱢᱤᱭᱚᱱᱟᱜ ᱛᱤᱨᱮ ᱟᱢᱨᱮᱱ ᱦᱚᱯᱚᱱᱮᱢ ᱫᱚᱦᱚ ᱠᱮᱫᱮᱭᱟ, ᱚᱱᱠᱟ ᱜᱮ ᱩᱱᱤ ᱫᱚ ᱤᱧᱟᱹᱜ ᱚᱱᱛᱚᱨ ᱨᱮ ᱫᱚᱦᱚᱭᱮᱢ᱾ ᱮ ᱫᱟᱭᱟᱛᱮ ᱯᱮᱨᱮᱡ ᱟᱠᱟᱱᱤᱡ, ᱩᱱᱤ ᱴᱷᱮᱱ ᱠᱚᱭᱟᱹᱧ ᱢᱮ᱾ ᱡᱮᱢᱚᱱ ᱩᱱᱤ ᱫᱚ ᱤᱧᱟᱜ ᱵᱤᱱ ᱞᱮᱸᱜᱟ ᱟᱞᱚᱭ ᱵᱮᱸᱜᱮᱫ ᱟᱜ ᱢᱟ᱾ ᱟᱢᱮᱱ᱾ ᱠᱚᱡᱚᱝ ᱫᱚ ᱢᱩᱪᱟᱹᱫ ᱮᱱᱟ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱦᱚᱸ ᱚᱱ ᱠᱟᱜ ᱯᱮ᱾ ᱡᱚᱠᱷᱚᱱ ᱟᱨᱦᱚᱸ ᱵᱤᱱᱛᱤ ᱥᱮ ᱤᱥᱥᱚᱨᱟᱜ ᱠᱟᱛᱷᱟ ᱵᱟᱭᱵᱮᱞ ᱠᱷᱚᱱ ᱟᱨᱦᱚᱸᱧ ᱟᱯᱞᱳᱰᱟ, ᱛᱚᱠᱷᱚᱱ ᱟᱯᱮ ᱟᱹᱰᱤ ᱩᱥᱟᱹᱨᱟ ᱱᱳᱴᱤᱯᱷᱤᱠᱮᱥᱚᱱ ᱯᱮ ᱧᱟᱢᱟ᱾ ᱦᱮᱸ ᱢᱟ ᱛᱚᱵᱮ, ᱛᱮᱦᱮᱧ ᱫᱚ ᱱᱤᱝᱠᱟ ᱜᱮ, ᱟᱨᱦᱚᱸ ᱵᱚ ᱧᱟᱯᱟᱢᱟ ᱱᱟᱣᱟ ᱵᱷᱤᱰᱤᱭᱳ ᱨᱮ᱾